ᱡᱚᱦᱟᱨ ᱜᱮ ᱜᱟᱛᱮ ᱠᱚ, ᱵᱮᱪ ᱯᱨᱚᱰᱟᱠᱥᱚᱱ ᱨᱮᱱᱟᱜ ᱵᱞᱚᱜ ᱣᱤᱛᱷ ᱵᱟᱵᱩ ᱤᱭᱩᱴᱤᱭᱩᱵ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱵᱟᱨᱭᱟ ᱞᱮᱴᱮᱥᱴ ᱥᱟᱱᱛᱷᱟᱞᱤ ᱢᱤᱭᱩᱡᱤᱠ ᱵᱷᱤᱰᱤᱭᱳ, ᱡᱟᱦᱟᱸ ᱫᱚ ᱢᱤᱫ ᱫᱤᱱ ᱨᱮ 2 ᱞᱟᱠᱷ ᱠᱷᱚᱱ ᱵᱟᱹᱲᱛᱤ ᱵᱷᱤᱭᱩ ᱦᱩᱭ ᱟᱠᱟᱱᱟ, ᱟᱨ ᱵᱟᱨᱭᱟ ᱫᱚ ᱵᱷᱟᱭᱨᱟᱞ ᱵᱷᱤᱰᱤᱭᱳ ᱛᱤᱧ ᱥᱮᱴᱮᱨ ᱟᱠᱟᱱᱟ᱾ ᱵᱷᱟᱭᱨᱟᱞ ᱵᱷᱤᱰᱤᱭᱳ ᱨᱩᱪᱤᱛ ᱠᱳᱥᱤᱠ ᱧᱩᱛᱩᱢᱟᱱ ᱢᱤᱫ ᱤᱭᱩᱴᱤᱭᱩᱵᱟᱨ, ᱡᱟᱦᱟᱸ ᱫᱚ ᱩᱱᱤᱭᱟᱜ ᱡᱟᱦᱟᱸ ᱤᱭᱩᱴᱤᱭᱩᱵ ᱛᱟᱦᱮᱸ ᱠᱟᱱᱟ ᱥᱟᱵᱞᱚᱠ ᱛᱚᱱᱛᱨᱚ, ᱚᱱᱟ ᱥᱟᱵᱞᱚᱠ ᱛᱚᱱᱛᱨᱚ ᱤᱭᱩᱴᱤᱭᱩᱵ ᱪᱮᱱᱮᱞ ᱨᱮ ᱯᱷᱮᱛᱷᱯᱷᱩᱞ ᱠᱚᱱᱴᱮᱱᱴ, ᱡᱟᱦᱟᱸ ᱫᱚ ᱦᱮᱴᱯᱷᱩᱞ ᱠᱚᱱᱴᱮᱱᱴ ᱠᱷᱟᱹᱛᱤᱨ ᱛᱮ ᱤᱭᱩᱴᱤᱭᱩᱵ ᱴᱤᱢ ᱚᱱᱟ ᱥᱟᱵᱞᱚᱠ ᱛᱚᱱᱛᱨᱚ ᱤᱭᱩᱴᱤᱭᱩᱵ ᱪᱮᱱᱮᱞ ᱠᱚ ᱵᱮᱱ ᱠᱮᱫ ᱛᱟᱭᱟ᱾ ᱤᱱᱟᱹ ᱛᱟᱭᱚᱢ ᱚᱱᱟ ᱨᱮᱫᱚ 8.5 ᱞᱟᱠᱷ ᱤᱭᱩᱴᱤᱭᱩᱵ ᱨᱮ ᱥᱟᱵᱥᱠᱨᱟᱭᱵᱟᱨ ᱠᱚ ᱛᱟᱦᱮᱸ ᱠᱟᱱ ᱛᱟᱭᱟ᱾ ᱤᱱᱟᱹ ᱛᱟᱭᱚᱢ ᱫᱚᱥᱟᱨ ᱫᱤᱱ ᱥᱮᱛᱟᱜ ᱵᱮᱲᱟ ᱟᱨ ᱢᱤᱫᱴᱮᱱ ᱪᱮᱱᱮᱞ, ᱡᱟᱦᱟᱸ ᱫᱚ ᱴᱨᱩᱛᱷ ᱮᱱᱰ ᱰᱮᱭᱟᱨ, ᱚᱱᱟ ᱨᱮᱦᱚᱸ 1.5 ᱞᱟᱠᱷ ᱥᱟᱵᱥᱠᱨᱟᱭᱵᱟᱨ ᱠᱚ ᱛᱟᱦᱮᱸ ᱠᱟᱱᱟ, ᱚᱱᱟ ᱦᱚᱸᱠᱚ ᱵᱮᱱ ᱠᱮᱫ ᱛᱟᱭᱟ᱾ ᱪᱮᱫᱟᱜ ᱵᱟᱝ ᱥᱮ ᱱᱚᱣᱟ ᱠᱤᱱ ᱵᱟᱨᱭᱟ ᱪᱮᱱᱮᱞ ᱨᱮ, ᱡᱟᱦᱟᱸ ᱫᱚ ᱥᱟᱵᱞᱚᱠ ᱛᱚᱱᱛᱨᱚ ᱟᱨ ᱴᱨᱩᱛᱷ ᱮᱱᱰ ᱰᱮᱭᱟᱨ, ᱚᱱᱟ ᱵᱟᱱᱟᱨ ᱪᱮᱱᱮᱞ ᱨᱮᱜᱮ ᱦᱮᱴᱯᱷᱩᱞ ᱠᱚᱱᱴᱮᱱᱴ ᱠᱷᱟᱹᱛᱤᱨ ᱛᱮ ᱵᱟᱱᱟᱨ ᱪᱮᱱᱮᱞ ᱠᱚ ᱵᱮᱱ ᱠᱮᱫ ᱛᱟᱭᱟ᱾ ᱱᱚᱣᱟ ᱵᱟᱨ ᱵᱟᱨ ᱜᱚᱴᱟᱝ ᱪᱮᱱᱮᱞ ᱵᱮᱱ ᱛᱟᱭᱚᱢ ᱟᱨ ᱢᱤᱫᱴᱮᱱ ᱪᱮᱱᱮᱞ ᱵᱟᱵᱟ ᱞᱳᱠᱛᱚᱱᱛᱨᱚ ᱪᱮᱱᱮᱞ ᱮ ᱵᱮᱱᱟᱣ ᱞᱮᱫᱼᱟ᱾ ᱚᱱᱟ ᱪᱮᱱᱮᱞ ᱨᱮ ᱵᱷᱤᱰᱤᱭᱳ ᱥᱟᱶ ᱪᱮᱫ ᱦᱚᱸ ᱵᱟᱭ ᱟᱯᱞᱳᱰ ᱟᱠᱟᱫ ᱛᱟᱦᱮᱱᱟ, ᱢᱮᱱᱠᱷᱟᱱ ᱥᱟᱶ ᱥᱟᱶ ᱛᱮᱜᱮ ᱤᱭᱩᱴᱤᱭᱩᱵ ᱴᱤᱢ ᱱᱚᱣᱟ ᱵᱟᱵᱟ ᱞᱳᱠᱛᱚᱱᱛᱨᱚ ᱤᱭᱩᱴᱤᱭᱩᱵ ᱪᱮᱱᱮᱞ ᱠᱚ ᱵᱮᱱ ᱠᱮᱫ ᱛᱟᱭᱟ᱾ ᱢᱚᱱᱮ ᱦᱩᱭᱩᱜ ᱠᱟᱱᱟ ᱱᱤᱛᱚᱜ ᱫᱚ ᱨᱩᱪᱤᱛ ᱠᱳᱥᱤᱠ ᱛᱟᱭᱚᱢ ᱛᱮ ᱤᱭᱩᱴᱤᱭᱩᱵ ᱪᱮᱱᱮᱞ, ᱤᱭᱩᱴᱤᱭᱩᱵ ᱨᱮᱱ ᱴᱤᱢ ᱫᱚ ᱜᱚᱴᱟ ᱜᱮᱠᱚ ᱯᱟᱸᱡᱟ ᱵᱟᱲᱟᱭᱮᱭᱟ ᱡᱮ ᱚᱠᱟ ᱠᱚᱨᱮ ᱴᱤᱢ ᱵᱷᱤᱰᱤᱭᱳᱭ ᱟᱯᱞᱳᱰᱟ᱾ ᱪᱮᱫᱟᱜ ᱵᱟᱝ ᱥᱮ ᱨᱩᱪᱤᱛ ᱠᱳᱥᱤᱠ ᱫᱚ ᱦᱮᱴᱯᱷᱩᱞ ᱠᱚᱱᱴᱮᱱᱴ ᱠᱷᱟᱹᱛᱤᱨ ᱛᱮ ᱩᱱᱤᱭᱟᱜ ᱡᱟᱦᱟᱸ ᱯᱮ ᱯᱮᱱ ᱜᱚᱴᱟᱝ ᱪᱮᱱᱮᱞ ᱠᱚ ᱵᱮᱱ ᱠᱮᱫ ᱛᱟᱭᱟ, ᱱᱤᱛᱚᱜ ᱩᱱᱤ ᱟᱹᱰᱤ ᱫᱩᱠ ᱨᱮᱜᱮ ᱢᱮᱱᱟᱭ ᱠᱟᱫᱮᱭᱟ᱾ ᱛᱚᱵᱮ ᱪᱚᱞᱚ ᱵᱚᱱ ᱪᱟᱞᱟᱣ ᱞᱮᱱ ᱜᱮ ᱫᱚᱥᱟᱨ ᱟᱯᱰᱮᱴ ᱨᱮ᱾ ᱡᱚᱛᱚ ᱦᱚᱲ ᱜᱮ ᱯᱟᱞᱮ ᱨᱳᱰ ᱛᱮ ᱪᱟᱞᱟᱜ ᱦᱤᱡᱩᱜ ᱥᱚᱢᱚᱭ ᱚᱠᱚᱭ ᱫᱚ ᱢᱚᱴᱚᱨ ᱥᱟᱭᱠᱮᱞ ᱛᱮᱵᱚᱱ ᱪᱟᱞᱟᱜᱼᱟ, ᱚᱠᱚᱭ ᱫᱚ ᱵᱟᱥ ᱛᱮᱵᱚᱱ ᱪᱟᱞᱟᱜᱼᱟ, ᱚᱠᱚᱭ ᱫᱚ ᱨᱤᱠᱥᱟᱹ ᱛᱮᱵᱚᱱ ᱪᱟᱞᱟᱜᱼᱟ, ᱡᱚᱛᱚ ᱦᱚᱲ ᱜᱮᱵᱚᱱ ᱪᱟᱞᱟᱜ ᱦᱤᱡᱩᱜ ᱜᱮᱭᱟ᱾ ᱢᱮᱱᱠᱷᱟᱱ ᱡᱚᱛᱚ ᱦᱚᱲ ᱜᱮᱵᱚᱱ ᱞᱚᱠᱠᱷᱚ ᱟᱠᱟᱫ ᱜᱮᱭᱟ ᱟᱨ ᱵᱚᱱ ᱧᱮᱞ ᱟᱠᱟᱫ ᱜᱮᱭᱟ, ᱯᱮᱭᱟ ᱞᱟᱭᱤᱴ ᱛᱟᱦᱮᱱᱟ, ᱡᱟᱦᱟᱸ ᱫᱚ ᱴᱨᱟᱯᱷᱤᱠ ᱞᱟᱭᱤᱴ ᱠᱟᱱᱟ᱾ ᱚᱱᱟ ᱴᱨᱟᱯᱷᱤᱠ ᱞᱟᱭᱤᱴ ᱫᱚ ᱢᱤᱫᱴᱮᱱ ᱫᱚ ᱟᱨᱟᱜ, ᱥᱟᱥᱟᱝ ᱟᱨ ᱦᱟᱹᱨᱭᱟᱹᱲ᱾ ᱚᱱᱠᱟᱜᱮ ᱫᱤᱞᱞᱤ ᱨᱮ ᱟᱠᱟᱥ ᱚᱥᱳᱠ ᱧᱩᱛᱩᱢᱟᱱ ᱢᱤᱫ ᱠᱚᱲᱟ ᱨᱳᱰ ᱛᱮ ᱪᱟᱞᱟᱜ ᱦᱤᱡᱩᱜ ᱥᱚᱢᱚᱭ ᱟᱨᱟᱜ ᱞᱟᱭᱤᱴ, ᱡᱟᱦᱟᱸ ᱫᱚ ᱵᱮᱱᱟᱨ ᱛᱮ ᱯᱚᱴᱚᱢ ᱟᱠᱟᱱ ᱛᱟᱦᱮᱱᱟ, ᱢᱮᱱᱠᱷᱟᱱ ᱚᱱᱟ ᱵᱟᱝ ᱵᱩᱡᱷᱟᱹᱜ ᱠᱟᱱ ᱛᱟᱦᱮᱱᱟ ᱡᱮ ᱟᱨᱟᱜ ᱞᱟᱭᱤᱴ ᱡᱩᱞᱩᱜ ᱠᱟᱱᱟ, ᱵᱟᱝ ᱵᱩᱡᱷᱟᱹᱜ ᱠᱟᱱ ᱛᱟᱦᱮᱱᱟ᱾ ᱤᱱᱟᱹ ᱠᱷᱟᱹᱛᱤᱨ ᱛᱮ ᱚᱱᱟ ᱪᱷᱚᱵᱤ ᱠᱮᱫᱟᱭ᱾ ᱪᱷᱚᱵᱤ ᱠᱟᱛᱮ ᱚᱱᱟ ᱴᱩᱭᱴᱟᱨ ᱨᱮᱭ ᱴᱩᱭᱤᱴ ᱠᱮᱫᱟ ᱟᱨ ᱜᱚᱨᱢᱮᱱᱴ ᱥᱟᱶᱛᱮ ᱫᱤᱞᱞᱤ ᱯᱩᱞᱤᱥᱮ ᱴᱩᱭᱤᱴ ᱮᱫ ᱠᱚᱣᱟ᱾ ᱢᱤᱫ ᱜᱷᱟᱹᱲᱤ ᱛᱟᱭᱚᱢ ᱜᱮ ᱚᱱᱟ ᱫᱤᱞᱞᱤ ᱯᱩᱞᱤᱥ ᱚᱱᱟ ᱵᱤᱡᱮᱯᱤᱭᱟᱜ ᱵᱮᱱᱟᱨ ᱠᱚ ᱚᱪᱚᱜ ᱠᱮᱫᱟ ᱟᱨ ᱚᱱᱟ ᱪᱷᱚᱵᱤ ᱠᱟᱛᱮ ᱠᱚ ᱴᱩᱭᱤᱴ ᱠᱟᱛᱮ ᱠᱚ ᱠᱩᱞ ᱠᱮᱫᱟ, ᱵᱟᱝᱢᱟ ᱚᱱᱟ ᱵᱮᱱᱟᱨ ᱠᱚ ᱚᱪᱚᱜ ᱟᱠᱟᱫᱟ᱾ ᱥᱟᱶ ᱥᱟᱶᱛᱮ ᱵᱤᱜᱽ ᱵᱚᱭ ᱚᱱᱟ ᱫᱤᱞᱞᱤ ᱯᱩᱞᱤᱥ ᱥᱟᱨᱦᱟᱣᱮ ᱪᱟᱞ ᱟᱠᱟᱫ ᱠᱚᱣᱟ᱾ ᱱᱤᱛᱚᱜ ᱫᱚᱵᱚᱱ ᱧᱮᱞᱟ ᱱᱚᱝᱠᱟᱱᱟᱜ ᱥᱟᱱᱛᱟᱞ ᱢᱤᱭᱩᱡᱤᱠ ᱵᱷᱤᱰᱤᱭᱳ ᱡᱟᱦᱟᱸ ᱫᱚ ᱢᱤᱫ ᱫᱤᱱ ᱨᱮ 2 ᱞᱟᱠᱷ ᱠᱷᱚᱱ ᱵᱟᱹᱲᱛᱤ ᱵᱷᱤᱭᱩ ᱟᱠᱟᱫᱼᱟ᱾ ᱛᱚᱵᱮ ᱪᱚᱞᱚ ᱵᱚᱱ ᱧᱮᱞ ᱠᱟᱜ ᱜᱮ, ᱚᱱᱟ ᱫᱚ ᱦᱩᱭᱩᱜ ᱠᱟᱱᱟ ᱦᱟᱯᱮ ᱦᱟᱯᱮ ᱛᱮ᱾ ᱱᱚᱣᱟ ᱨᱮᱫᱚ ᱥᱴᱟᱨᱠᱟᱥᱴ ᱞᱮᱠᱟᱛᱮ ᱠᱤᱱ ᱠᱟᱹᱢᱤᱭᱟ ᱥᱟᱹᱜᱩᱱ ᱥᱤᱝᱜᱟᱞ ᱦᱟᱸᱥᱫᱟ, ᱯᱟᱹᱨᱥᱤ ᱢᱟᱱᱰᱤ᱾ ᱵᱟᱵᱟ ᱵᱳᱭᱫᱚᱱᱟᱛᱷ ᱯᱷᱚᱠ ᱯᱷᱤᱞᱢ ᱤᱭᱩᱴᱤᱭᱩᱵ ᱪᱮᱱᱮᱞ ᱵᱚᱱ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱮᱢ ᱟᱠᱟᱫᱼᱟ, ᱟᱨ ᱵᱟᱝᱠᱷᱟᱱ ᱪᱮᱛᱟᱱ ᱨᱮ ᱟᱭ ᱵᱟᱴᱚᱱ ᱢᱮᱱᱟᱜᱼᱟ, ᱚᱱᱟ ᱟᱭ ᱵᱟᱴᱚᱱ ᱨᱮ ᱠᱞᱤᱠ ᱠᱟᱛᱮ ᱱᱚᱣᱟ ᱵᱷᱤᱰᱤᱭᱳ ᱵᱚᱱ ᱪᱮᱠ ᱟᱣᱩᱴ ᱫᱟᱲᱮᱭᱟᱜᱼᱟ᱾ ᱥᱟᱱᱛᱷᱟᱞᱤ ᱢᱤᱭᱩᱡᱤᱠ ᱵᱷᱤᱰᱤᱭᱳ ᱟᱯᱰᱮᱴ ᱫᱚ ᱯᱷᱳᱱ ᱨᱮᱜᱮ ᱵᱤᱡᱤ, ᱱᱚᱣᱟ ᱦᱚᱸ ᱢᱤᱫ ᱫᱤᱱ ᱨᱮ 2 ᱞᱟᱠᱷ ᱠᱷᱚᱱ ᱵᱟᱹᱲᱛᱤ ᱵᱷᱤᱭᱩ ᱟᱠᱟᱫᱼᱟ᱾ ᱥᱴᱟᱨᱠᱟᱥᱴ ᱞᱮᱠᱟᱛᱮ ᱠᱤᱱ ᱠᱟᱹᱢᱤᱭᱮᱫᱼᱟ ᱢᱟᱨᱥᱟᱞ ᱢᱟᱱᱰᱤ ᱟᱨ ᱢᱚᱢᱛᱟ ᱦᱮᱢᱵᱨᱚᱢ᱾ ᱱᱚᱣᱟ ᱥᱮᱨᱮᱧ ᱫᱚ ᱨᱚᱭᱮᱞ ᱨᱟᱯᱟᱡᱽ ᱯᱨᱚᱰᱟᱠᱥᱚᱱ ᱤᱭᱩᱴᱤᱭᱩᱵ ᱪᱮᱱᱮᱞ ᱵᱚᱱ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱮᱢ ᱟᱠᱟᱫᱼᱟ, ᱟᱨ ᱵᱟᱝᱠᱷᱟᱱ ᱪᱮᱛᱟᱱ ᱨᱮ ᱟᱭ ᱵᱟᱴᱚᱱ ᱢᱮᱱᱟᱜᱼᱟ, ᱚᱱᱟ ᱟᱭ ᱵᱟᱴᱚᱱ ᱨᱮ ᱠᱞᱤᱠ ᱠᱟᱛᱮ ᱱᱚᱣᱟ ᱵᱷᱤᱰᱤᱭᱳ ᱵᱚᱱ ᱪᱮᱠ ᱟᱣᱩᱴ ᱫᱟᱲᱮᱭᱟᱜᱼᱟ᱾ ᱟᱨ ᱢᱤᱫᱴᱮᱱ latest Santali music video update ᱫᱚ ᱦᱩᱭᱩᱜ ᱠᱟᱱᱟ ᱢᱚᱱᱮ ᱛᱟᱦᱮᱸᱭᱮᱱᱟ᱾ ᱱᱚᱣᱟ ᱫᱚ ᱥᱩᱞᱩᱠ ᱜᱷᱟᱨᱚᱸᱡᱽ ᱯᱨᱚᱰᱟᱠᱥᱚᱱ ᱤᱭᱩᱴᱤᱭᱩᱵ ᱪᱮᱱᱮᱞ ᱵᱚᱱ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱮᱢ ᱟᱠᱟᱫᱼᱟ, ᱚᱱᱟ ᱞᱤᱝᱠ ᱨᱮ ᱠᱞᱤᱠ ᱠᱟᱛᱮ ᱱᱚᱣᱟ ᱵᱷᱤᱰᱤᱭᱳ ᱵᱚᱱ ᱪᱮᱠ ᱟᱣᱩᱴ ᱫᱟᱲᱮᱭᱟᱜᱼᱟ᱾ ᱟᱨ ᱵᱟᱝᱠᱷᱟᱱ ᱪᱮᱛᱟᱱ ᱨᱮ ᱟᱭ ᱵᱟᱴᱚᱱ ᱢᱮᱱᱟᱜᱼᱟ, ᱚᱱᱟ ᱟᱭ ᱵᱟᱴᱚᱱ ᱦᱚᱸ ᱠᱞᱤᱠ ᱠᱟᱛᱮ ᱱᱚᱣᱟ ᱵᱷᱤᱰᱤᱭᱳ ᱵᱚᱱ ᱪᱮᱠ ᱟᱣᱩᱴ ᱫᱟᱲᱮᱭᱟᱜᱼᱟ᱾ ᱱᱚᱣᱟ ᱨᱮᱫᱚ ᱥᱴᱟᱨᱠᱟᱥᱴ ᱞᱮᱠᱟᱛᱮ ᱠᱚ ᱠᱟᱹᱢᱤᱭᱟ ᱞᱚᱠᱷᱚᱱ ᱥᱚᱨᱮᱱ, ᱢᱚᱧᱡᱩᱨᱤ ᱟᱨ ᱨᱟᱡᱮᱥ᱾ ᱱᱚᱝᱠᱟᱱᱟᱜ ᱜᱮ ᱟᱨᱦᱚᱸ ᱱᱟᱣᱟ ᱱᱟᱣᱟ ᱵᱷᱟᱭᱨᱟᱞ ᱵᱷᱤᱰᱤᱭᱳ ᱥᱟᱶᱛᱮ ᱥᱟᱱᱛᱷᱟᱞᱤ ᱢᱤᱭᱩᱡᱤᱠ ᱵᱷᱤᱰᱤᱭᱳ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱛᱚᱛᱚᱞ ᱵᱟᱹᱲᱤ ᱛᱟᱵᱚᱱᱟ, ᱪᱮᱫᱟᱜ ᱵᱟᱝ ᱥᱮ ᱡᱟᱦᱟᱸ ᱛᱤᱨᱮᱜᱮ ᱱᱟᱣᱟ ᱵᱷᱤᱰᱤᱭᱳ ᱟᱯᱞᱳᱰ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ, ᱡᱚᱦᱟᱨ᱾